ᱥᱟᱱᱟᱢ ᱠᱚ ᱡᱚᱦᱟᱨ᱾ ᱛᱮᱦᱮᱧ ᱫᱚ ᱦᱩᱭᱩᱜ ᱠᱟᱱᱟ ᱵᱷᱟᱫᱚᱨ ᱵᱚᱸᱜᱟ 10 ᱠᱩᱱᱟᱹᱢᱤ ᱥᱟᱹᱨᱫᱤ ᱢᱟᱦᱟ ᱟᱨ ᱵᱟᱝ 28 ᱥᱮᱯᱴᱮᱢᱵᱚᱨ ᱜᱩᱨᱩᱵᱟᱨ᱾ ᱢᱮᱱᱫᱚ ᱛᱮᱦᱮᱧ ᱫᱚ ᱱᱟᱜ ᱥᱮᱴᱮᱨ ᱦᱩᱭ ᱠᱟᱱᱟ ᱵᱟᱞᱢᱟ᱾ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱜᱼᱚ ᱱᱚᱣᱟ ᱫᱚ ᱵᱟᱞᱢᱟ ᱜᱟᱰᱟ᱾ ᱟᱨ ᱫᱟᱜ ᱱᱚᱜᱼᱚ ᱱᱚᱝᱠᱟ ᱵᱚᱱ ᱧᱮᱞᱮᱜᱼᱟ, ᱰᱷᱮᱨ ᱧᱚᱜ ᱠᱟᱱᱟ᱾ ᱟᱨ ᱱᱚᱝᱠᱟ ᱛᱮᱜᱮ ᱯᱟᱪᱮᱫ ᱴᱷᱤᱴᱟᱹᱬᱟᱜ ᱠᱚᱛᱮ ᱦᱩᱭᱩᱜᱼᱟ᱾ ᱟᱨ ᱱᱚᱣᱟ ᱛᱮᱜᱮ ᱠᱚ ᱦᱤᱡᱩᱜ ᱥᱮᱱᱚᱜ ᱠᱟᱱᱟ ᱦᱚᱲ ᱠᱚ ᱦᱟᱱᱟ ᱵᱟᱞᱢᱟ ᱟᱹᱛᱩ ᱨᱤᱱ᱾ ᱵᱟᱞᱢᱟ ᱟᱹᱛᱩ ᱨᱮ ᱢᱤᱫᱴᱮᱱ ᱠᱟᱹᱢᱤ ᱢᱮᱱᱟᱜᱼᱟ᱾ ᱟᱨ ᱴᱷᱤᱠ ᱜᱮᱭᱟ, ᱚᱸᱰᱮ ᱵᱚ ᱪᱟᱞᱟᱣ ᱞᱮᱱᱟ ᱵᱚ ᱵᱟᱲᱟᱭ ᱫᱟᱲᱮᱭᱟᱜᱼᱟ᱾ ᱴᱷᱤᱠ ᱜᱮᱭᱟ, ᱫᱮᱞᱟ ᱜᱟᱰᱟ ᱵᱚ ᱯᱟᱨᱚᱢ ᱧᱚᱜ ᱞᱮᱜᱮ᱾ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱜᱼᱚᱭ ᱱᱟ ᱵᱟᱞᱢᱟ ᱜᱟᱰᱟ᱾ ᱟᱨ ᱧᱮᱞ ᱠᱮᱜᱼᱟ ᱵᱚ, ᱟᱹᱰᱤ ᱢᱩᱥᱠᱤᱞ ᱛᱮ ᱱᱚᱣᱟ ᱵᱟᱞᱢᱟ ᱜᱟᱰᱟ ᱯᱟᱨᱚᱢ ᱦᱩᱭᱱᱟ᱾ ᱟᱨ ᱱᱚᱜᱼᱚ ᱱᱚᱛᱮ ᱱᱟᱦᱟᱜ ᱵᱟᱞᱢᱟ ᱮᱨᱤᱭᱟ᱾ ᱟᱨ ᱴᱷᱤᱠ ᱜᱮᱭᱟ, ᱛᱟᱦᱚᱞᱮ ᱱᱚᱛᱮ ᱵᱚ ᱨᱮᱞᱟᱣ ᱞᱮᱱ ᱜᱮ᱾ ᱢᱮᱱᱟᱜ ᱠᱤᱱ ᱜᱮ᱾ ᱡᱟᱦᱟᱸ ᱨᱮ ᱠᱟᱹᱢᱤ ᱢᱮᱱᱟᱜᱼᱟ, ᱚᱸᱰᱮ ᱥᱮᱴᱮᱨ ᱦᱩᱭ ᱠᱟᱱᱟ᱾ ᱟᱨ ᱛᱮᱦᱮᱧ ᱫᱚ ᱱᱟᱦᱟᱜ ᱯᱟᱨᱠᱚᱢ ᱤᱫᱤ ᱦᱩᱭᱩᱜ ᱠᱟᱱᱟ᱾ ᱱᱚᱣᱟ ᱫᱚ ᱠᱚᱴᱷᱮ ᱥᱟᱶᱛᱮ ᱱᱟᱦᱟᱜ ᱯᱟᱨᱭᱟᱲ ᱠᱚ᱾ ᱟᱨ ᱱᱚᱰᱮ ᱥᱮᱴᱮᱨ ᱦᱩᱭ ᱠᱟᱱᱟ, ᱱᱚᱣᱟ ᱡᱟᱭᱜᱟ ᱢᱮᱱᱫᱚ ᱵᱟᱞᱢᱟ ᱟᱹᱛᱩ᱾ ᱟᱨ ᱴᱷᱤᱠ ᱜᱮᱭᱟ, ᱯᱟᱨᱠᱚᱢ ᱠᱚᱵᱚᱱ ᱧᱮᱞᱟ ᱪᱮᱫ ᱞᱮᱠᱟ ᱵᱟᱜᱚ ᱠᱟᱱᱟ᱾ ᱟᱨ ᱟᱹᱛᱩ ᱡᱟᱢᱰᱤᱦᱟᱹ ᱟᱹᱛᱩ, ᱟᱞᱮ ᱴᱚᱞᱟ ᱨᱮ᱾ ᱟᱨ ᱪᱮᱫ ᱞᱮᱠᱟᱱ, ᱪᱮᱫ ᱨᱮᱭᱟᱜ ᱵᱮᱱᱟᱜ ᱠᱟᱱᱟ, ᱪᱮᱫ ᱨᱮᱭᱟᱜ ᱠᱚ ᱱᱚᱰᱮ ᱠᱤᱱ ᱵᱮᱱᱟᱣᱮᱫᱼᱟ, ᱚᱱᱟ ᱦᱚᱸᱵᱚ ᱠᱩᱞᱤ ᱵᱩᱡᱷᱟᱹᱣ ᱠᱤᱱᱟ᱾ ᱟᱨ ᱴᱷᱤᱠ ᱜᱮᱭᱟ, ᱫᱮᱞᱟ ᱵᱚ ᱜᱟᱞᱚᱪ ᱧᱚᱜᱟ᱾ ᱯᱩᱭᱞᱩ ᱛᱮ ᱟᱹᱵᱤᱱᱟᱜ ᱩᱯᱨᱩᱢ ᱞᱟᱹᱭ ᱵᱤᱱ᱾ ᱫᱩᱵᱨᱟᱡᱽ ᱦᱟᱸᱥᱫᱟ᱾ ᱪᱮᱫ ᱪᱮᱫ ᱵᱤᱱ ᱵᱮᱱᱟᱣᱮᱫᱼᱟ? ᱯᱟᱨᱠᱚᱢ ᱠᱚᱜᱮᱧ ᱵᱮᱱᱟᱣ᱾ ᱡᱮᱛᱮ ᱯᱩᱭᱞᱩ ᱵᱮᱱᱟᱣ ᱠᱟᱛᱮ ᱵᱤᱱ ᱟᱹᱠᱷᱨᱤᱧ ᱠᱮᱜᱼᱟ, ᱩᱱ ᱡᱚᱠᱷᱚᱱ ᱛᱤᱱᱟᱹᱜ ᱛᱟᱦᱮᱸ ᱞᱮᱱᱟ ᱯᱟᱨᱠᱚᱢ ᱫᱟᱢ? 50 ᱴᱟᱠᱟ᱾ 50 ᱴᱟᱠᱟ ᱚᱢᱚᱲ ᱠᱷᱚᱱ ᱵᱤᱱ ᱟᱹᱠᱷᱨᱤᱧ ᱟᱹᱜᱩᱭᱮᱫᱼᱟ? ᱦᱳᱭ᱾ ᱟᱨ ᱱᱤᱛᱚᱜ ᱢᱤᱫᱴᱟᱝ ᱯᱟᱨᱠᱚᱢ ᱥᱮᱴ ᱛᱤᱱᱟᱹᱜ ᱵᱤᱱ ᱤᱫᱤᱭᱮᱫᱼᱟ? 1000 ᱴᱟᱠᱟ᱾ 1000 ᱴᱟᱠᱟ᱾ ᱟᱨ ᱱᱚᱰᱮ ᱴᱚᱴᱠᱚ ᱵᱮᱱᱟᱣ ᱧᱮᱞ ᱞᱟᱜ ᱵᱤᱱ, ᱟᱨ ᱚᱱᱟ ᱴᱚᱴᱠᱚ ᱡᱩᱫᱤ ᱡᱟᱦᱟᱸᱭ ᱠᱚ ᱤᱫᱤ ᱠᱷᱟᱱ ᱫᱚ, ᱚᱱᱟ ᱛᱤᱱᱟᱹᱜ ᱠᱚᱛᱮ ᱵᱤᱱ ᱟᱹᱠᱷᱨᱤᱧᱟ? ᱚᱱᱮ 400᱾ ᱟᱪᱪᱷᱟ, ᱚᱱᱟ ᱴᱚᱴᱠᱚ ᱥᱟᱶᱛᱮ ᱵᱟᱨᱭᱟ ᱠᱷᱟᱹᱲᱤ᱾ ᱵᱟᱨᱭᱟ ᱠᱷᱟᱹᱲᱤ᱾ ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱰᱮ ᱱᱚᱢᱵᱚᱨ ᱟᱠᱟᱱᱟ᱾ ᱟᱨ ᱱᱚᱢᱵᱚᱨ ᱚᱱᱩᱥᱟᱨ ᱨᱮᱜᱮ ᱱᱟᱦᱟᱜ ᱱᱚᱰᱮ ᱦᱚᱸ ᱜᱚᱛᱟᱜᱼᱟ᱾ ᱱᱚᱰᱮ ᱵᱚᱱ ᱧᱮᱞ ᱫᱟᱲᱮᱭᱟᱜ ᱠᱟᱱᱟ᱾ ᱟᱨ ᱡᱟᱦᱟᱸ ᱱᱚᱢᱵᱚᱨ ᱟᱠᱟᱱᱟ, ᱚᱱᱟ ᱫᱚ ᱱᱟᱦᱟᱜ ᱪᱮᱛᱟᱱ ᱥᱟᱭᱤᱰ ᱨᱮᱜᱮ ᱛᱟᱦᱮᱱᱟ᱾ ᱚᱱᱟ ᱫᱚ ᱵᱟᱨᱭᱟ ᱥᱮᱴ ᱯᱟᱨᱠᱚᱢ᱾ ᱱᱚᱣᱟ ᱫᱚ ᱱᱟᱦᱟᱜ ᱥᱟᱹᱜᱩᱱ ᱠᱟᱴ ᱨᱮᱱᱟᱜ ᱠᱟᱱᱟ᱾ ᱟᱹᱰᱤ ᱠᱮᱴᱮᱡ, ᱟᱹᱰᱤ ᱫᱚᱢᱵᱷᱚᱣᱟ᱾ ᱱᱚᱰᱮ ᱠᱩᱞᱤ ᱠᱩᱯᱞᱤ ᱦᱩᱭᱱᱟ ᱟᱨ ᱯᱟᱨᱠᱚᱢ ᱡᱟᱦᱟᱸᱭ ᱠᱚᱵᱚ ᱫᱚᱨᱠᱟᱨᱟᱜ ᱠᱷᱟᱱ ᱫᱚ ᱱᱚᱣᱟ ᱵᱟᱞᱢᱟ ᱟᱹᱛᱩ ᱥᱟᱞᱟᱜ ᱵᱚ ᱡᱳᱜᱟᱡᱳᱜᱽ ᱢᱟ, ᱟᱨ ᱵᱟᱝᱠᱷᱟᱱ ᱠᱚᱢᱮᱱᱴ ᱢᱟᱫᱽᱫᱷᱚᱢ ᱛᱮ ᱱᱟᱜ ᱞᱟᱹᱭ ᱛᱟᱵᱚᱱ ᱯᱮ᱾ ᱟᱨ ᱱᱚᱰᱮ ᱯᱟᱨᱠᱚᱢ ᱧᱟᱢᱚᱜ ᱠᱟᱱᱟ, ᱯᱟᱨᱠᱚᱢ ᱥᱮᱴ ᱧᱟᱢᱚᱜ ᱠᱟᱱᱟ, ᱴᱚᱴᱠᱚ ᱧᱟᱢᱚᱜ ᱠᱟᱱᱟ᱾ ᱱᱚᱣᱟ ᱵᱟᱨᱭᱟ ᱡᱤᱱᱤᱥ ᱦᱚᱸ ᱥᱩᱵᱲᱟᱹ ᱜᱮ ᱧᱟᱢᱚᱜᱼᱟ᱾ ᱡᱟᱦᱟᱸ ᱛᱤᱱ ᱨᱮᱵᱚ ᱡᱳᱜᱟᱡᱳᱜᱟ, ᱤᱱ ᱡᱚᱠᱷᱟᱜ ᱜᱮᱵᱚ ᱧᱟᱢ ᱫᱟᱲᱮᱭᱟᱜᱼᱟ᱾ ᱟᱨ ᱯᱟᱨᱠᱚᱢ ᱦᱚᱸ ᱟᱹᱰᱤ ᱠᱮᱴᱮᱡᱼᱟ᱾ ᱟᱨ ᱱᱚᱣᱟ ᱯᱟᱨᱠᱚᱢ ᱫᱚ ᱱᱟᱦᱟᱜ ᱥᱟᱹᱜᱩᱱ ᱠᱟᱴ ᱨᱮᱱᱟᱜ ᱵᱮᱱᱟᱜ ᱠᱟᱱᱟ᱾ ᱟᱨ ᱛᱟᱨᱚᱵ ᱠᱟᱴ ᱨᱮᱱᱟᱜ ᱱᱚᱣᱟ ᱠᱚᱴᱷᱮ ᱠᱚᱫᱚ ᱵᱮᱱᱟᱜ ᱠᱟᱱᱟ, ᱟᱹᱰᱤ ᱠᱮᱴᱮᱡᱼᱟ᱾ ᱟᱨ ᱚᱱᱟ ᱤᱫᱤ ᱠᱟᱛᱮᱫ ᱜᱮ ᱱᱟᱦᱟᱜ ᱛᱮᱦᱮᱧ ᱦᱮᱡ ᱦᱩᱭ ᱠᱟᱱᱟ᱾ ᱟᱨ ᱟᱹᱞᱤᱧ ᱵᱟᱨᱭᱟ ᱯᱟᱨᱠᱚᱢ ᱥᱮᱴ ᱞᱤᱧ ᱤᱫᱤᱭᱮᱜᱼᱟ᱾ ᱟᱨ ᱠᱚᱴᱷᱮ ᱢᱮᱱᱟᱜᱼᱟ ᱢᱤᱫᱴᱟᱝ ᱥᱮᱴ ᱨᱮᱭᱟᱜ ᱫᱚ, ᱚᱱᱟ ᱫᱚ ᱱᱟᱦᱟᱜ ᱜᱟᱸᱰᱮᱭᱟᱜ ᱞᱤᱧ ᱤᱫᱤᱭᱟ, ᱵᱟᱨᱭᱟ ᱞᱤᱧ ᱤᱫᱤᱭᱟ᱾ ᱞᱮᱱᱟ ᱟᱹᱰᱤ ᱠᱮᱴᱮᱡ ᱜᱮᱭᱟ᱾ ᱟᱨ ᱚᱱᱟᱛᱮ ᱟᱹᱞᱤᱧ ᱵᱟᱨᱭᱟ ᱥᱮᱴ ᱯᱟᱨᱠᱚᱢ ᱞᱤᱧ ᱤᱫᱤᱭᱮᱜᱼᱟ᱾ ᱟᱨ ᱱᱚᱣᱟ ᱫᱚ ᱱᱟᱦᱟᱜ ᱟᱵᱚ ᱜᱟᱰᱟ ᱯᱟᱨᱚᱢ ᱠᱟᱛᱮᱫ ᱱᱚᱣᱟ ᱵᱟᱞᱢᱟ ᱟᱹᱛᱩ ᱥᱮᱴᱮᱨ ᱦᱩᱭᱩᱜᱼᱟ, ᱯᱳᱥᱴ ᱠᱩᱸᱰᱟᱵᱟᱭ, ᱵᱷᱟᱭᱟ ᱵᱤᱥᱩᱯᱩᱨ, ᱵᱷᱚᱸᱡᱽ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ, ᱞᱟᱫᱮ ᱦᱩᱭᱩᱜ ᱠᱟᱱᱟ ᱟᱨ ᱪᱟᱞᱟᱣ ᱦᱩᱭᱩᱜᱼᱟ᱾ ᱟᱨ ᱴᱷᱤᱠ ᱜᱮᱭᱟ, ᱛᱚᱵᱮ ᱡᱟᱦᱟᱸᱭ ᱫᱚᱨᱠᱟᱨ ᱠᱷᱟᱱ ᱫᱚ ᱥᱟᱹᱜᱟᱹᱭ ᱵᱚ ᱫᱚᱦᱚᱭ ᱢᱟ᱾ ᱟᱨ ᱴᱷᱤᱠ ᱜᱮᱭᱟ, ᱛᱚᱵᱮ ᱢᱟ᱾ ᱱᱚᱣᱟ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱫᱚ ᱦᱮᱢᱵᱨᱚᱢ ᱠᱟᱹᱨᱡᱤ ᱵᱞᱚᱜ ᱪᱮᱱᱮᱞ ᱥᱟᱵᱥᱠᱨᱟᱭᱤᱵ ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱵᱚ ᱦᱤᱲᱤᱧ ᱢᱟ᱾ ᱢᱟ ᱛᱚᱵᱮ ᱥᱟᱱᱟᱢ ᱠᱚ ᱡᱚᱦᱟᱨ᱾